ᱢᱟ ᱮᱱᱠᱷᱟᱱ ᱯᱳᱭᱞᱳ ᱨᱮ ᱤᱧ ᱠᱷᱚᱱ ᱢᱟᱨᱟᱝ ᱠᱚᱫᱚ ᱡᱚᱦᱟᱨ ᱟᱨ ᱤᱧ ᱠᱷᱚᱱ ᱦᱩᱰᱤᱧ ᱠᱚᱫᱚ ᱫᱩᱞᱟᱹᱲ ᱟᱥᱤᱥ ᱪᱟᱞ ᱠᱟᱛᱮᱫ ᱫᱤᱥᱚᱢ ᱦᱚᱲ ᱥᱟᱢᱟᱝ ᱨᱮ ᱢᱤᱫ ᱵᱟᱨ ᱠᱟᱛᱷᱟ ᱪᱟᱞ ᱵᱩᱡᱷᱟᱹᱣᱤᱧ ᱠᱟᱱᱟ᱾ ᱤᱧ ᱯᱩᱨᱩᱞᱤᱭᱟᱹ ᱡᱮᱞᱟ ᱨᱮᱭᱟᱜ ᱯᱩᱧᱪᱟᱹ ᱛᱷᱟᱱᱟ ᱨᱮ, ᱱᱚᱣᱟ ᱯᱩᱧᱪᱟᱹ ᱛᱷᱟᱱᱟ ᱨᱮᱜᱮ ᱵᱳᱭ ᱢᱮᱞᱟ ᱮᱛᱚᱦᱚᱵ ᱟᱠᱟᱱᱟ᱾ ᱟᱹᱰᱤ ᱨᱟᱹᱥᱠᱟᱹ ᱨᱮᱭᱟᱜ ᱠᱟᱛᱷᱟ, ᱟᱹᱰᱤ ᱜᱚᱨᱚᱵᱽ ᱨᱮᱭᱟᱜ ᱜᱮ᱾ ᱱᱚᱰᱮ ᱦᱮᱡ ᱠᱟᱛᱮᱫ ᱟᱹᱰᱤ ᱨᱟᱹᱥᱠᱟᱹᱧ ᱵᱩᱡᱷᱟᱹᱣ ᱮᱫᱟ᱾ ᱱᱚᱣᱟ ᱵᱳᱭ ᱢᱮᱞᱟ ᱨᱮ ᱥᱟᱱᱛᱟᱲ ᱵᱟᱝᱜᱟᱞ ᱠᱚᱣᱟᱜ ᱯᱩᱛᱷᱤ ᱫᱚᱠᱟᱱ᱾ ᱤᱧᱟᱹᱜ ᱩᱫᱽᱫᱮᱥᱥᱚ ᱥᱮ ᱩᱭᱦᱟᱹᱨ ᱫᱚ ᱦᱩᱭᱩᱜ ᱠᱟᱱᱟ, ᱱᱚᱜᱼᱚᱭ ᱡᱮ ᱩᱱᱠᱩᱣᱟᱜ ᱱᱚᱣᱟ ᱵᱳᱭ ᱢᱮᱞᱟ, ᱱᱚᱣᱟ ᱵᱳᱭ ᱢᱮᱞᱟ ᱫᱤᱥᱚᱢ ᱦᱚᱲ ᱴᱷᱮᱱ ᱯᱟᱥᱱᱟᱜ ᱢᱟ ᱟᱨ ᱢᱮᱥᱟᱢᱤᱥᱤ ᱵᱳᱭ ᱫᱚᱠᱟᱱ ᱛᱤᱱᱟᱹᱜ ᱱᱟᱯᱟᱭᱚᱜ ᱠᱟᱱᱟ ᱥᱮ ᱵᱟᱝ ᱱᱟᱯᱟᱭᱚᱜ ᱠᱟᱱᱟ, ᱠᱚᱢᱮᱱᱴ ᱛᱟᱞᱟ ᱛᱮᱯᱮ ᱵᱩᱡᱷᱟᱹᱣ ᱦᱚᱪᱚᱧᱟ᱾ ᱛᱟᱭᱚᱢ ᱫᱟᱨᱟᱢ ᱱᱚᱝᱠᱟᱱ ᱠᱷᱚᱵᱚᱨᱟ ᱠᱷᱚᱵᱚᱨᱤᱧ ᱮᱢ ᱫᱟᱲᱮᱭᱟᱯᱮᱭᱟ᱾ ᱢᱟ ᱮᱱᱠᱷᱟᱱ ᱥᱟᱱᱛᱟᱲᱤ ᱵᱟᱝᱜᱟᱞᱤ ᱯᱩᱛᱷᱤ ᱫᱚᱠᱟᱱ ᱨᱮᱭᱟᱜ ᱢᱤᱫ ᱡᱷᱚᱞᱚᱠ ᱪᱤᱛᱟᱹᱨ ᱧᱮᱞ ᱛᱟᱵᱚᱱ ᱯᱮ ᱟᱨ ᱠᱤᱨᱤᱧ ᱟᱹᱠᱷᱨᱤᱧ ᱠᱚ ᱫᱟᱫᱟ ᱛᱟᱠᱚ ᱥᱟᱶ ᱠᱩᱠᱞᱤ ᱨᱚᱯᱚᱲ ᱦᱚᱸ ᱟᱸᱡᱚᱢ ᱯᱮ᱾ ᱢᱟ ᱮᱱᱠᱷᱟᱱ ᱧᱮᱞ ᱛᱟᱵᱚᱱ ᱯᱮ ᱫᱤᱥᱚᱢ ᱨᱮᱱ ᱵᱚᱭᱦᱟ ᱠᱚ, ᱱᱚᱜᱼᱚᱭ ᱡᱟᱦᱟᱸ ᱧᱮᱧᱟᱢᱚᱜ ᱠᱟᱱᱟ, ᱱᱚᱣᱟ ᱫᱚ ᱚᱱᱩᱥᱴᱷᱟᱱ ᱢᱚᱧᱪᱚ ᱠᱟᱱᱟ᱾ ᱱᱚᱣᱟ ᱢᱚᱧᱪᱚ ᱨᱮᱱᱟᱜ ᱡᱚᱡᱚᱢ ᱫᱷᱟᱨᱮ ᱫᱚ ᱥᱟᱱᱛᱟᱲᱤ ᱯᱩᱛᱷᱤ ᱫᱚᱠᱟᱱ ᱟᱨ ᱞᱮᱸᱜᱟ ᱫᱷᱟᱨᱮ ᱫᱚ ᱵᱟᱝᱜᱟᱞᱤ ᱠᱚᱣᱟᱜ ᱯᱩᱛᱷᱤ ᱫᱚᱠᱟᱱ᱾ ᱚᱱᱟ ᱠᱚ ᱪᱤᱛᱟᱹᱨ ᱦᱚᱸ ᱧᱮᱞ ᱛᱟᱵᱚᱱ ᱯᱮ᱾ ᱱᱚᱜᱼᱚᱭ ᱡᱚᱡᱚᱢ ᱫᱷᱟᱨᱮ ᱨᱮᱱᱟᱜ ᱡᱟᱦᱟᱸ ᱥᱟᱱᱛᱟᱲᱤ ᱯᱩᱛᱷᱤ ᱫᱚᱠᱟᱱ, ᱱᱚᱜᱼᱚᱭ ᱯᱩᱛᱷᱤ ᱫᱚᱠᱟᱱ ᱠᱚᱫᱚ ᱠᱚ ᱧᱮᱞᱮᱫ ᱛᱟᱵᱚᱱᱟ᱾ ᱧᱮᱞ ᱛᱟᱵᱚᱱ ᱯᱮ, ᱡᱚᱡᱚᱢ ᱫᱷᱟᱨᱮ ᱨᱮᱱᱟᱜ ᱡᱚᱛᱚ ᱜᱮ ᱥᱟᱱᱛᱟᱲᱤ ᱯᱩᱛᱷᱤ ᱫᱚᱠᱟᱱ ᱠᱟᱱ ᱛᱟᱵᱚᱱᱟ᱾ ᱱᱚᱣᱟ ᱯᱩᱛᱷᱤ ᱫᱚᱠᱟᱱ ᱧᱮᱞ ᱛᱟᱵᱚᱱ ᱯᱮ, ᱧᱮᱞ ᱯᱮ᱾ ᱟᱨ ᱚᱱᱟ ᱯᱟᱦᱴᱟ ᱨᱮ ᱢᱩᱪᱟᱹᱫ ᱨᱮ ᱵᱮᱜᱽ ᱫᱚᱠᱟᱱ ᱦᱚᱸ ᱢᱮᱱᱟᱜ ᱟᱠᱟᱫᱟ᱾ ᱵᱮᱜᱽ ᱫᱚᱠᱟᱱ ᱠᱚ ᱧᱮᱞ ᱛᱟᱵᱚᱱ ᱯᱮ᱾ ᱟᱨ ᱚᱱᱩᱥᱴᱷᱟᱱ ᱢᱚᱧᱪᱚ ᱨᱮᱱᱟᱜ ᱞᱮᱸᱜᱟ ᱫᱷᱟᱨᱮ ᱦᱚᱸ ᱯᱮ ᱧᱮᱧᱟᱢᱮᱫ ᱛᱟᱵᱚᱱᱟ ᱵᱟᱝᱜᱟᱞᱤ ᱠᱚᱣᱟᱜ ᱯᱩᱛᱷᱤ ᱫᱚᱠᱟᱱ, ᱱᱟᱱᱟ ᱦᱩᱱᱟᱹᱨ ᱯᱩᱛᱷᱤ ᱫᱚᱠᱟᱱ ᱛᱟᱠᱚ᱾ ᱱᱚᱝᱠᱟ ᱢᱮᱥᱟᱢᱤᱥᱤ ᱱᱚᱰᱮ ᱯᱩᱛᱷᱤ ᱫᱚᱠᱟᱱ ᱠᱚ ᱠᱚᱨᱟᱣ ᱠᱟᱫᱟ᱾ ᱢᱟ ᱮᱱᱠᱷᱟᱱ ᱫᱤᱥᱚᱢ ᱦᱚᱲ ᱠᱚᱯᱮ ᱧᱮᱞ ᱛᱟᱵᱚᱱᱟ, ᱛᱤᱱᱟᱹᱜ ᱥᱩᱱᱫᱚᱨ, ᱛᱤᱱᱟᱹᱜ ᱵᱷᱟᱜᱮ, ᱛᱤᱱᱟᱹᱜ ᱡᱩᱛ ᱟᱹᱭᱠᱟᱹᱜ ᱠᱟᱱᱟ᱾ ᱵᱚᱭᱦᱟ, ᱫᱚᱠᱟᱱ ᱫᱚ ᱚᱠᱟ ᱠᱷᱚᱱ ᱵᱮᱱ ᱟᱹᱜᱩ ᱟᱠᱟᱫᱟ? ᱟᱫᱚ ᱰᱤᱥᱴᱨᱤᱠᱴ ᱫᱚ ᱯᱩᱨᱩᱞᱤᱭᱟᱹ, ᱛᱷᱟᱱᱟ ᱫᱚ ᱵᱳᱨᱳ, ᱚᱱᱟ ᱟᱹᱛᱩ ᱦᱩᱭᱩᱜ ᱠᱟᱱᱟ ᱠᱩᱴᱱᱤ᱾ ᱟᱪᱪᱷᱟ, ᱠᱩᱴᱱᱤ᱾ ᱟᱨ ᱱᱚᱣᱟ ᱯᱩᱛᱷᱤ ᱫᱚᱠᱟᱱ ᱫᱚ ᱛᱤᱱᱟᱹᱜ ᱢᱟᱲᱟᱝ ᱠᱷᱚᱱ ᱵᱮᱱ ᱫᱚᱠᱟᱱ ᱮᱫᱟ? ᱱᱚᱣᱟ ᱫᱚ 2003 ᱥᱟᱞ ᱠᱷᱚᱱ᱾ ᱟᱪᱪᱷᱟ, ᱟᱪᱪᱷᱟ᱾ ᱟᱨ ᱠᱤᱨᱤᱧ ᱟᱹᱠᱷᱨᱤᱧ ᱫᱚ ᱱᱟᱯᱟᱭ ᱜᱮ ᱦᱩᱭᱩᱜ ᱠᱟᱱᱟ ᱥᱮ? ᱦᱮᱸ, ᱱᱟᱯᱟᱭ ᱜᱮ ᱦᱩᱭᱩᱜ ᱠᱟᱱᱟ᱾ ᱟᱪᱪᱷᱟ, ᱟᱪᱪᱷᱟ, ᱟᱪᱪᱷᱟ᱾ ᱱᱚᱰᱮ ᱫᱚ ᱵᱟᱝᱜᱟᱞᱤ ᱟᱨ ᱥᱟᱱᱛᱟᱲᱤ ᱵᱳᱭ ᱢᱮᱞᱟ ᱢᱮᱥᱟᱢᱤᱥᱤ ᱦᱩᱭᱩᱜ ᱠᱟᱱᱟ ᱛᱚ, ᱟᱫᱚ ᱚᱠᱟ ᱞᱮᱠᱟ ᱠᱤᱨᱤᱧ ᱟᱹᱠᱷᱨᱤᱧ ᱦᱩᱭᱩᱜ ᱠᱟᱱᱟ? ᱠᱤᱨᱤᱧ ᱟᱹᱠᱷᱨᱤᱧ ᱢᱚᱴᱟᱢᱩᱴᱤ ᱴᱷᱤᱠ ᱜᱮᱭᱟ ᱟᱨᱠᱤ, ᱢᱟᱱᱮ ᱵᱟᱝᱜᱟᱞᱤ ᱦᱚᱸᱠᱚ ᱦᱟᱛᱟᱣᱮᱫ ᱜᱮᱭᱟ ᱟᱨ ᱟᱵᱚ ᱥᱟᱱᱛᱟᱲ ᱵᱚᱭᱦᱟ ᱢᱟᱠᱚ ᱦᱟᱛᱟᱣ ᱜᱮ᱾ ᱵᱷᱟᱜᱮ ᱜᱮ, ᱟᱹᱰᱤ ᱵᱷᱟᱜᱮ᱾ ᱥᱟᱱᱛᱟᱲᱤ ᱵᱳᱭ ᱫᱚᱠᱟᱱ ᱧᱮᱞ ᱠᱟᱛᱮᱫ ᱤᱧᱟᱹᱜ ᱚᱱᱛᱚᱨ ᱦᱚᱸ ᱟᱹᱰᱤ ᱨᱟᱹᱥᱠᱟᱹ ᱜᱮ ᱵᱩᱡᱷᱟᱹᱣ ᱮᱫᱟ᱾ ᱛᱟᱦᱚᱞᱮ ᱟᱨᱦᱚᱸ ᱟᱭᱢᱟ ᱟᱭᱢᱟ ᱥᱟᱨᱦᱟᱣ ᱱᱚᱝᱠᱟᱱ ᱵᱳᱭ ᱫᱚᱠᱟᱱ ᱠᱚᱨᱟᱣ ᱞᱟᱹᱜᱤᱫ᱾ ᱢᱟ ᱮᱱᱠᱷᱟᱱ ᱛᱟᱨᱯᱚᱨᱮ ᱛᱤᱱᱟᱹᱜ ᱵᱳᱭ ᱫᱚᱠᱟᱱ ᱠᱟᱹᱴᱤᱡ ᱡᱟᱹᱥᱛᱤᱜ ᱛᱟᱵᱚᱱᱟ, ᱩᱱᱟᱹᱜ ᱜᱮ ᱟᱨᱚ ᱵᱷᱟᱜᱤᱜᱼᱟ, ᱢᱟᱱᱮ ᱵᱷᱟᱜᱤ᱾ ᱥᱟᱱᱟᱢ ᱥᱮᱫ ᱨᱮᱱ ᱠᱚ ᱧᱟᱢᱟ ᱠᱚ ᱯᱩᱛᱷᱤ᱾ ᱦᱮᱸ, ᱯᱩᱛᱷᱤ ᱠᱚ ᱧᱟᱢᱟ᱾ ᱢᱟᱱᱮ ᱚᱱᱟ ᱥᱴᱮᱴ ᱣᱟᱭᱤᱡ ᱦᱩᱭ ᱞᱮᱱᱠᱷᱟᱱ ᱢᱟ ᱟᱨᱚ ᱵᱷᱟᱹᱞᱤᱜᱼᱟ᱾ ᱟᱪᱪᱷᱟ, ᱟᱪᱪᱷᱟ, ᱟᱪᱪᱷᱟ᱾ ᱚᱱᱛᱮ ᱨᱮᱱ ᱫᱚ ᱪᱷᱟᱛᱨᱚ ᱠᱚ ᱱᱚᱛᱮ ᱵᱟᱝ ᱦᱤᱡᱩᱜ ᱞᱟᱜᱟᱣ ᱠᱚᱣᱟ᱾ ᱠᱤᱪᱷᱩ ᱟᱪᱪᱷᱟ, ᱟᱪᱪᱷᱟ᱾ ᱦᱟᱭᱟᱱᱚᱜ ᱠᱟᱱᱟ ᱠᱚ ᱥᱮ᱾ ᱦᱮᱸ, ᱦᱮᱸ, ᱦᱮᱸ᱾ ᱱᱩᱠᱤᱱ ᱢᱟᱹᱭ ᱛᱟᱹᱠᱤᱱ ᱠᱤᱱ ᱦᱮᱡ ᱠᱟᱱᱟ ᱦᱟᱱᱟ ᱠᱮᱸᱫᱟ ᱯᱟᱨᱚᱢ ᱯᱩᱱᱚᱲᱟ ᱠᱷᱚᱱ ᱯᱩᱛᱷᱤ ᱠᱤᱨᱤᱧ᱾ ᱦᱮᱸ, ᱦᱮᱸ᱾ ᱟᱫᱚ ᱢᱚᱴᱟᱢᱩᱴᱤ ᱚᱱᱟ ᱚᱱᱛᱮ ᱨᱮ ᱛᱟᱦᱮᱸ ᱞᱮᱱᱠᱷᱟᱱ ᱦᱚᱭᱛᱳ ᱱᱩᱱᱟᱹᱜ ᱥᱟᱺᱜᱤᱧ ᱵᱟᱝ ᱠᱤᱱ ᱦᱮᱡ ᱠᱚᱜᱼᱟ ᱦᱟᱭᱨᱟᱱ ᱠᱟᱛᱮ ᱫᱚ᱾ ᱦᱮᱸ, ᱦᱮᱸ᱾ ᱠᱤᱱ ᱧᱟᱢ ᱠᱮᱭᱟ᱾ ᱟᱪᱪᱷᱟ, ᱟᱪᱪᱷᱟ, ᱟᱪᱪᱷᱟ᱾ ᱢᱟ ᱮᱱᱠᱷᱟᱱ ᱵᱚᱭᱦᱟ, ᱵᱷᱟᱜᱤ ᱜᱮ᱾ ᱟᱫᱚ ᱯᱩᱛᱷᱤ, ᱥᱟᱱᱛᱟᱲ ᱯᱩᱛᱷᱤ ᱫᱚᱠᱟᱱ ᱛᱚ ᱞᱟᱹᱠᱛᱤ ᱠᱟᱱᱟ᱾ ᱟᱫᱚ ᱵᱟᱝᱜᱟᱞᱤ, ᱥᱟᱶᱛᱟᱞᱤ ᱢᱮᱥᱟᱢᱤᱥᱤ ᱦᱩᱭ ᱨᱮᱦᱚᱸ ᱚᱥᱩᱵᱤᱫᱷᱟ ᱫᱚ ᱵᱟᱹᱱᱩᱜᱼᱟ᱾ ᱵᱟᱝ, ᱵᱟᱝ, ᱚᱥᱩᱵᱤᱫᱷᱟ ᱫᱚ ᱵᱟᱝ᱾ ᱟᱫᱚ ᱵᱟᱝᱜᱟᱞᱤᱭᱟᱜ ᱢᱮᱞᱟ ᱨᱮᱦᱚᱸ ᱛᱚ ᱟᱵᱚ ᱥᱟᱱᱛᱟᱲ ᱠᱚ ᱦᱤᱡᱩᱜ ᱜᱮᱭᱟ᱾ ᱦᱮᱸ, ᱦᱤᱡᱩᱜ ᱜᱮᱭᱟ ᱠᱚ᱾ ᱦᱤᱡᱩᱜ ᱜᱮᱭᱟ ᱠᱚ, ᱟᱨ ᱫᱚᱠᱟᱱ ᱦᱚᱸ ᱚᱱᱠᱟ ᱮᱢ ᱵᱟᱲᱟ ᱦᱩᱭ ᱠᱟᱱᱟ, ᱡᱟᱦᱟᱸ ᱨᱮ ᱦᱚᱭᱛᱳ ᱵᱟᱝᱜᱟᱞᱤᱭᱟᱜ ᱜᱮ ᱢᱮᱞᱟ ᱠᱟᱱᱟ, ᱚᱸᱰᱮ ᱫᱩᱲᱩᱵ ᱨᱮᱱᱟᱜ ᱡᱟᱭᱜᱟ ᱠᱚ ᱧᱟᱢ ᱞᱮᱱᱠᱷᱟᱱ ᱫᱚ ᱫᱩᱲᱩᱵ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱚᱸᱰᱮ ᱦᱚᱸ ᱟᱹᱠᱷᱨᱤᱧᱚᱜ ᱜᱮᱭᱟ᱾ ᱵᱷᱟᱜᱮ ᱜᱮ᱾ ᱯᱚᱨᱮᱛᱮ ᱦᱚᱭᱛᱳ ᱠᱷᱚᱵᱚᱨ ᱠᱚ ᱧᱟᱢ ᱠᱮᱫᱟ ᱡᱮ ᱱᱚᱰᱮ ᱥᱟᱱᱛᱟᱲᱤ ᱯᱩᱛᱷᱤ ᱠᱚ ᱧᱟᱢᱚᱜ ᱠᱟᱱᱟ᱾ ᱟᱨ ᱵᱚᱭᱦᱟ, ᱟᱨ ᱢᱤᱫᱴᱟᱝ ᱠᱟᱛᱷᱟᱧ ᱠᱩᱞᱤᱭᱮᱫ ᱵᱮᱱᱟ, ᱱᱚᱰᱮ ᱡᱟᱦᱟᱸ ᱯᱩᱛᱷᱤ ᱫᱚᱠᱟᱱ ᱵᱮᱱ ᱟᱹᱜᱩ ᱟᱠᱟᱫᱟ, ᱱᱚᱰᱮ ᱪᱟᱨᱡᱽ ᱠᱚ ᱠᱟᱴᱟᱣᱟ ᱥᱮ? ᱪᱟᱨᱡᱽ ᱫᱚ ᱦᱟᱸᱜ ᱢᱚᱴᱟᱢᱩᱴᱤ ᱱᱚᱰᱮ ᱫᱚ ᱟᱹᱣᱨᱤ ᱠᱚ ᱢᱮᱱᱟ ᱛᱚ, ᱟᱨ ᱩᱱᱫᱤᱱ ᱦᱚᱸ ᱵᱟᱝ ᱠᱚ ᱦᱟᱛᱟᱣ ᱵᱟᱲᱟ ᱟᱠᱟᱫᱟ᱾ ᱟᱪᱪᱷᱟ, ᱟᱪᱪᱷᱟ, ᱟᱪᱪᱷᱟ᱾ ᱱᱚᱜᱼᱚᱭ ᱢᱚᱴᱟᱢᱩᱴᱤ 8 ᱥᱮᱨᱢᱟ ᱦᱩᱭᱱᱟ᱾ ᱟᱪᱪᱷᱟ, ᱟᱪᱪᱷᱟ, ᱴᱷᱤᱠ ᱜᱮᱭᱟ᱾ ᱪᱟᱨᱡᱽ ᱫᱚ ᱟᱹᱣᱨᱤ ᱠᱚ ᱦᱟᱛᱟᱣᱟ᱾ ᱵᱷᱟᱜᱮ ᱜᱮ, ᱱᱚᱣᱟ ᱦᱚᱸ ᱢᱤᱫᱴᱟᱝ ᱵᱷᱟᱜᱮ ᱠᱷᱚᱵᱚᱨ ᱜᱮᱵᱮᱱ ᱞᱟᱹᱭᱟᱫ ᱞᱤᱧᱟ᱾ ᱢᱟ ᱮᱱᱠᱷᱟᱱ ᱵᱚᱭᱦᱟ, ᱯᱩᱛᱷᱤ ᱫᱚ ᱱᱟᱭᱛᱮ ᱱᱟᱯᱟᱭ ᱛᱮᱜᱮ ᱠᱤᱨᱤᱧ ᱟᱹᱠᱷᱨᱤᱧ? ᱦᱮᱸ, ᱮᱠᱷᱚᱱ ᱫᱷᱩᱨᱟᱹᱣ ᱫᱷᱩᱨᱟᱹᱣ ᱢᱮᱱᱟᱜ ᱞᱮᱜᱮᱭᱟ ᱛᱚ᱾ ᱦᱮᱸ᱾ ᱮᱠᱷᱚᱱ ᱛᱟᱯᱚᱨᱮ ᱚᱱᱟ ᱫᱚ ᱥᱟᱱᱟᱢ ᱦᱚᱲ ᱠᱚᱣᱟᱜ ᱢᱤᱫᱴᱟᱝ ᱛᱷᱩᱢ ᱫᱟᱲᱮ ᱛᱮᱜᱮ, ᱦᱮᱸ᱾ ᱢᱟ ᱮᱱᱠᱷᱟᱱ ᱵᱚᱭᱦᱟ, ᱟᱹᱰᱤ ᱟᱹᱰᱤ ᱟᱵᱮᱱ ᱴᱷᱮᱱ ᱠᱷᱚᱱ ᱠᱩᱠᱞᱤ ᱨᱚᱯᱚᱲ ᱦᱩᱭᱱᱟ᱾ ᱢᱟ ᱮᱱᱠᱷᱟᱱ ᱡᱚᱦᱟᱨ᱾ ᱢᱟ ᱮᱱᱠᱷᱟᱱ ᱧᱮᱞ ᱠᱮᱫ ᱛᱟᱵᱚᱱᱟᱯᱮ ᱫᱚᱠᱟᱱ ᱨᱮᱭᱟᱜ ᱪᱤᱛᱟᱹᱨ, ᱟᱸᱡᱚᱢ ᱠᱮᱫᱟ ᱯᱮ ᱠᱩᱠᱞᱤ ᱨᱚᱯᱚᱲ ᱦᱚᱸ᱾ ᱱᱚᱣᱟ ᱢᱮᱞᱟ ᱨᱮ ᱵᱟᱝᱜᱟᱞᱤ ᱠᱚᱦᱚᱸ ᱠᱚ ᱠᱤᱨᱤᱧ ᱮᱫᱟ ᱥᱟᱱᱛᱟᱲᱤ ᱯᱩᱛᱷᱤ, ᱟᱨ ᱥᱟᱱᱛᱟᱲ ᱠᱚᱦᱚᱸ ᱠᱚ ᱠᱤᱨᱤᱧ ᱮᱫᱟ᱾ ᱚᱱᱟᱛᱮ ᱤᱧᱟᱹᱜ ᱞᱟᱹᱭ ᱫᱚ, ᱱᱚᱣᱟ ᱞᱮ ᱞᱮᱜᱮᱡ ᱫᱷᱟᱹᱨᱛᱤ ᱯᱩᱨᱤ ᱨᱮ ᱟᱵᱚᱣᱟᱜ ᱥᱟᱱᱛᱟᱲᱤ ᱯᱟᱹᱨᱥᱤ ᱦᱟᱨᱟ ᱵᱩᱨᱩᱭ ᱞᱟᱹᱜᱤᱫ ᱥᱟᱱᱟᱢ ᱠᱚᱜᱮ ᱦᱤᱡᱩᱜ ᱦᱩᱭᱩᱜ ᱛᱟᱵᱚᱱᱟ᱾ ᱥᱟᱱᱛᱟᱲᱤ ᱯᱟᱹᱨᱥᱤ ᱦᱟᱨᱟ ᱵᱩᱨᱩ ᱞᱮᱱᱠᱷᱟᱱ ᱥᱟᱱᱟᱢᱟᱜ ᱜᱮ ᱠᱮᱴᱮᱡᱚᱜᱼᱟ᱾ ᱢᱟ ᱮᱱᱠᱷᱟᱱ ᱫᱤᱥᱚᱢ ᱵᱚᱭᱦᱟ ᱴᱷᱮᱱ ᱤᱧᱟᱹᱜ ᱱᱮᱦᱚᱨ, ᱥᱟᱱᱟᱢ ᱠᱚᱜᱮ ᱱᱟᱭᱛᱮ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱤᱧ ᱠᱷᱚᱱ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮᱫ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾